ᱫᱮᱞᱟ ᱟᱫᱚ ᱵᱮᱨᱮᱫᱚᱜᱼᱟ ᱞᱟᱝ, ᱛᱤᱱᱟᱹᱜ ᱞᱟᱝ ᱜᱤᱛᱤᱡ ᱠᱚᱜᱼᱟ? ᱡᱩᱫᱤ ᱦᱚᱸᱛᱚ ᱦᱩᱭᱩᱜᱼᱟ᱾ ᱟᱢ ᱞᱟᱦᱟ ᱵᱮᱨᱮᱫᱚᱜ ᱢᱮ ᱥᱮ ᱤᱧ ᱞᱟᱦᱟ? ᱫᱮᱞᱟ᱾ ᱚᱠᱚᱭᱴᱟᱜ ᱞᱟᱦᱟ ᱞᱟᱝ ᱵᱮᱨᱮᱫ? ᱢᱟ, ᱢᱟ᱾ ᱦᱟᱯᱮ ᱮᱱᱛᱮ᱾ ᱢᱟ᱾ ᱟᱢ ᱵᱮᱨᱮᱫᱚᱜ ᱢᱮ᱾ ᱥᱮᱫᱟᱭ ᱯᱟᱞᱟᱝ ᱫᱚ ᱱᱚᱜᱼᱚ ᱱᱚᱝᱠᱟ᱾ ᱯᱟᱨᱠᱚᱢ ᱜᱮ ᱚᱨ ᱫᱚᱦᱚᱭᱮᱫ ᱢᱮᱭᱟ ᱥᱮ ᱪᱮᱫ? ᱦᱮᱸ? ᱱᱚᱜᱼᱚ ᱱᱩᱱᱟᱹᱜ ᱟᱨᱟᱢ ᱯᱟᱨᱠᱚᱢ ᱠᱚ ᱮᱢ ᱠᱟᱜ ᱢᱮᱭᱟ, ᱚᱠᱚᱨ ᱞᱟᱝ ᱵᱮᱨᱮᱫ ᱫᱟᱲᱮᱭᱟᱜ ᱠᱟᱱᱟ? ᱫᱮᱞᱟ, ᱫᱮᱞᱟ, ᱫᱮᱞᱟ᱾ ᱱᱩᱱᱟᱹᱜ ᱟᱨᱟᱢ ᱯᱟᱨᱠᱚᱢ ᱫᱚ, ᱩᱱᱟᱹᱜ ᱢᱚᱡᱽ ᱮᱢ ᱢᱟ, ᱵᱮᱨᱮᱫ ᱢᱮ᱾ ᱵᱮᱨᱮᱫ ᱢᱮ᱾ ᱵᱮᱨᱮᱫ ᱢᱮ᱾ ᱱᱚᱣᱟ ᱤᱭᱟᱹ ᱯᱟᱞᱟᱝ ᱫᱚ᱾ ᱱᱚᱣᱟ ᱯᱟᱞᱟᱝ ᱫᱚ᱾ ᱱᱩᱱᱟᱹᱜ ᱟᱨᱟᱢ᱾ ᱜᱤᱛᱤᱡ ᱛᱮᱜᱮ ᱵᱟᱭ ᱵᱷᱟᱜᱟᱜ ᱠᱟᱱᱟ, ᱚᱠᱟᱨᱮ ᱵᱮᱨᱮᱫ ᱫᱟᱲᱮᱭᱟᱜ ᱠᱟᱱᱟ? ᱟᱹᱰᱤ ᱢᱚᱡᱽ ᱟᱹᱭᱠᱟᱹᱜ ᱠᱟᱱᱟ᱾ ᱟᱫᱚ ᱱᱤᱛ ᱨᱮ ᱱᱚᱣᱟ ᱯᱟᱨᱠᱚᱢ ᱫᱚ ᱟᱹᱰᱤ ᱫᱟᱢᱟᱱᱟᱜ ᱯᱟᱨᱠᱚᱢ ᱠᱟᱱᱟ᱾ ᱱᱮᱛᱟᱨ ᱵᱟᱯᱞᱟ ᱨᱮᱠᱚ ᱮᱢᱚᱜ ᱠᱟᱱᱟ ᱯᱟᱞᱟᱝ, ᱯᱟᱞᱟᱝ ᱠᱚ ᱮᱢᱚᱜ ᱠᱟᱱ ᱜᱮᱭᱟ ᱛᱤᱱᱟᱹᱜ ᱪᱚ ᱦᱟᱡᱟᱨ, 1200, 1200 ᱢᱮᱱᱮᱫ ᱠᱟᱱ, 12,000, 8,000, 9,000 ᱯᱟᱞᱟᱝ ᱠᱚ ᱮᱢᱚᱜ ᱠᱟᱱ ᱜᱮᱭᱟ᱾ ᱢᱮᱱᱠᱷᱟᱱ ᱱᱚᱣᱟ ᱠᱷᱚᱱ ᱫᱚ ᱚᱱᱟ ᱫᱚ ᱵᱟᱝ ᱥᱚᱨᱮᱥᱚᱜᱼᱟ᱾ ᱮᱱᱛᱮ ᱱᱚᱣᱟ ᱨᱮᱫᱚ ᱠᱩᱨᱥᱤ ᱦᱚᱸᱢ ᱫᱟᱲᱮᱭᱟᱜᱼᱟ, ᱜᱚᱜᱚ ᱦᱚᱲ ᱞᱟᱹᱜᱤᱫ ᱟᱹᱰᱤ ᱫᱟᱢᱟᱱᱟᱜ ᱠᱟᱱᱟ᱾ ᱟᱨ ᱜᱚᱡ ᱞᱮᱱᱠᱷᱟᱱ ᱱᱚᱣᱟ ᱛᱮᱦᱚᱸ ᱜᱚᱜ ᱤᱫᱤ ᱢᱮᱭᱟ, ᱯᱟᱞᱟᱝ ᱛᱮᱫᱚ ᱜᱚᱜ ᱤᱫᱤ ᱢᱮᱭᱟ? ᱵᱟᱝ ᱜᱚᱜ ᱤᱫᱤ ᱢᱮᱭᱟ᱾ ᱚᱱᱟᱛᱮ ᱟᱵᱚ ᱦᱚᱲ ᱦᱚᱯᱚᱱ ᱫᱚ ᱱᱚᱣᱟ ᱯᱟᱨᱠᱚᱢ ᱫᱚ ᱟᱹᱰᱤ ᱡᱟᱹᱨᱩᱲ ᱜᱮᱭᱟ, ᱟᱞᱚᱯᱮ ᱦᱤᱲᱤᱧᱟ᱾ ᱵᱟᱯᱞᱟ ᱨᱮᱠᱚ ᱮᱢ ᱠᱟᱜ ᱞᱤᱧ ᱛᱮ ᱱᱚᱜᱼᱚᱭ ᱩᱱᱟᱹᱜ ᱫᱤᱱ ᱠᱷᱚᱱ ᱡᱩᱛ ᱛᱮᱜᱮ ᱢᱤᱱᱟᱹᱧᱟ᱾ ᱦᱚᱧᱦᱟᱨᱤᱧ ᱦᱟᱲᱟᱢᱮ ᱦᱮᱡ ᱞᱮᱱᱠᱷᱟᱡ ᱢᱮᱱᱟ, "ᱦᱮᱸᱫᱟ ᱡᱟᱶᱟᱭ, ᱱᱮᱛᱟᱨ ᱦᱚᱸᱵᱮᱱ ᱫᱚᱦᱚ ᱟᱠᱟᱫ ᱜᱮᱭᱟ?" ᱛᱤᱱᱟᱹᱜ ᱮ ᱠᱩᱥᱤᱜᱼᱟ᱾ ᱟᱫᱚ ᱵᱟᱠᱷᱟᱡ ᱫᱚ ᱱᱟᱹᱭᱦᱟᱹᱨ ᱨᱮ ᱧᱟᱢᱟᱜ ᱫᱚ ᱵᱟᱢ ᱫᱩᱞᱟᱹᱲ ᱞᱮᱠᱷᱟᱡ ᱫᱚ ᱮᱠᱮᱱ ᱚᱲᱟᱜ ᱦᱚᱲ ᱢᱚᱛᱚ ᱜᱮ᱾ ᱯᱟᱨᱠᱚᱢ ᱦᱚᱸ ᱱᱚᱣᱟ ᱦᱚᱸ ᱡᱚᱜᱟᱣ ᱦᱩᱭᱩᱜᱼᱟ᱾ ᱟᱹᱰᱤ ᱠᱩᱥᱤᱧ ᱵᱩᱡᱷᱟᱹᱜ ᱠᱟᱱᱟ᱾ ᱡᱩᱛ ᱠᱟᱜ ᱜᱤᱧ᱾ ᱟᱨᱦᱚᱸ ᱫᱷᱤᱱᱟᱹᱝ ᱫᱚ ᱮᱠᱫᱚᱢ ᱞᱩᱜᱩᱜ ᱜᱮᱞᱤᱧ ᱜᱤᱛᱤᱡᱚᱜᱼᱟ ᱱᱟᱦᱟᱜ᱾ ᱟᱹᱰᱤ ᱢᱚᱡᱽ᱾ ᱟᱫᱚ ᱧᱮᱞ ᱞᱤᱧᱟ ᱪᱮᱫ ᱞᱮᱠᱟ ᱞᱤᱧ ᱜᱤᱛᱤᱡᱚᱜᱼᱟ᱾ ᱡᱩᱫᱤ ᱡᱩᱛ ᱧᱚᱜ ᱫᱟ ᱵᱚᱞᱮ, ᱡᱩᱛ ᱧᱚᱜ ᱠᱟᱜ ᱠᱟᱹᱱᱟᱹᱧ᱾ ᱱᱮᱛᱟᱨ ᱨᱟᱵᱟᱝ ᱠᱟᱱᱟ ᱛᱚ᱾ ᱟᱫᱚ ᱱᱚᱣᱟ ᱯᱟᱨᱠᱚᱢ ᱨᱮ ᱥᱟᱢᱵᱟᱣ ᱠᱚᱜ ᱢᱮ ᱢᱚᱡᱽ ᱜᱮ᱾ ᱢᱟ ᱡᱟᱹᱯᱤᱫ ᱠᱟᱜ ᱢᱮ ᱞᱩᱜᱩᱫ ᱜᱮ᱾ ᱡᱟᱹᱯᱤᱫ ᱠᱟᱜ ᱢᱮ᱾ ᱥᱮᱛᱟᱜᱚᱜ ᱦᱚᱸ ᱵᱟᱢ ᱫᱤᱥᱟᱹᱭᱟ, ᱪᱮᱫ ᱦᱚᱸ ᱵᱟᱢ ᱫᱤᱥᱟᱹᱭᱟ᱾ ᱡᱩᱛ ᱠᱤᱫᱟᱹᱧ᱾ ᱦᱩᱴ, ᱚᱠᱟ ᱥᱮᱫ ᱦᱤᱡᱩᱜ ᱠᱟᱱᱟ ᱭᱟ? ᱮᱱᱦᱚᱸ ᱵᱟᱹᱧ ᱵᱟᱹᱲᱤᱡ ᱦᱚᱪᱚᱭᱟ᱾ ᱴᱷᱤᱠ ᱜᱮᱭᱟ, ᱱᱚᱝᱠᱟ ᱜᱤᱧ ᱡᱩᱛᱟ, ᱫᱷᱤᱱᱟᱹᱱ ᱱᱟᱦᱟᱜ ᱤᱧ ᱜᱤᱰᱤᱭᱟ᱾ ᱱᱚᱣᱟ ᱯᱟᱨᱠᱚᱢ ᱫᱚ ᱵᱟᱯᱞᱟ ᱨᱮᱠᱚ ᱮᱢ ᱠᱟᱜ ᱞᱤᱧᱟ᱾ ᱟᱨ ᱵᱟᱯᱞᱟ ᱨᱮᱠᱚ ᱮᱢ ᱠᱟᱜ ᱞᱤᱧᱟ, ᱟᱫᱚ ᱱᱚᱜᱼᱚᱭ ᱵᱟᱹᱲᱤᱡᱚᱜ ᱠᱟᱱ᱾ ᱟᱨ ᱱᱚᱣᱟ ᱵᱟᱹᱲᱤᱡᱚᱜ ᱠᱟᱱ ᱠᱷᱟᱡ ᱤᱧ ᱨᱮᱱ ᱚᱲᱟᱜ ᱦᱚᱲᱟᱜ ᱢᱚᱱᱮ ᱦᱚᱸ ᱵᱟᱹᱲᱤᱡᱚᱜ ᱠᱟᱱᱟ᱾ ᱟᱫᱚ ᱦᱟᱯᱮ ᱯᱟᱨᱠᱚᱢᱤᱧ ᱡᱩᱛ ᱞᱮᱜᱮ᱾ ᱱᱚᱣᱟ ᱯᱟᱨᱠᱚᱢ ᱟᱹᱰᱤ ᱢᱟᱨᱟᱝ ᱠᱟᱢᱮ ᱥᱟᱢᱵᱲᱟᱣ ᱟᱠᱟᱫ ᱛᱤᱧᱟ, ᱟᱹᱰᱤ ᱢᱟᱨᱟᱝ ᱠᱟᱢ᱾ ᱱᱚᱣᱟ ᱨᱮ ᱠᱩᱨᱥᱤ ᱦᱚᱸ ᱦᱩᱭᱩᱜ ᱠᱟᱱᱟ, ᱟᱨ ᱡᱚᱛᱚᱣᱟᱜ ᱮᱱᱛᱮᱫ ᱱᱚᱣᱟ ᱨᱮᱫᱚ ᱦᱩᱭᱩᱜ ᱠᱟᱱᱟ᱾ ᱟᱫᱚ ᱱᱚᱜᱼᱚᱭ ᱵᱟᱹᱲᱤᱡ ᱟᱠᱟᱱ, ᱟᱫᱚᱧ ᱡᱩᱛ ᱞᱮᱜᱮ᱾ ᱟᱨ ᱱᱚᱣᱟ ᱞᱤᱧ ᱡᱩᱛᱟ, ᱟᱨ ᱫᱷᱤᱱᱟᱹᱱ ᱱᱩᱱᱟᱹᱜ ᱟᱨᱟᱢ ᱞᱤᱧ ᱜᱤᱛᱤᱡᱚᱜᱼᱟ, ᱟᱨ ᱟᱞᱚᱢ ᱢᱮᱱᱟ, ᱟᱹᱰᱤ ᱟᱨᱟᱢ ᱞᱤᱧ ᱜᱤᱛᱤᱡᱚᱜᱼᱟ᱾ ᱦᱟᱯᱮᱧ ᱡᱩᱛ ᱧᱚᱜ ᱞᱮᱜᱮ, ᱟᱹᱰᱤ ᱟᱸᱴ ᱮᱱᱛᱮ ᱵᱟᱹᱲᱤᱡ ᱟᱠᱟᱱᱟ᱾ ᱥᱮᱫᱟᱭ ᱫᱚ ᱱᱚᱜᱼᱚ ᱱᱚᱝᱠᱟᱱᱟᱜ ᱠᱚ ᱠᱩᱞᱮᱫ ᱠᱟᱱ ᱛᱟᱦᱮᱱᱟ᱾ ᱱᱚᱣᱟ ᱫᱚ ᱦᱚᱧᱦᱟᱨᱤᱧ ᱦᱟᱲᱟᱢ ᱜᱮ ᱮᱢ ᱠᱟᱣᱟᱫ ᱞᱤᱧᱟ᱾ ᱟᱫᱚ ᱱᱮᱛᱟᱨ ᱢᱟ ᱚᱱᱮ ᱯᱟᱞᱟᱝ, ᱟᱹᱰᱤ ᱫᱟᱢ ᱨᱮᱭᱟᱜ ᱯᱟᱞᱟᱝ ᱠᱚ ᱮᱢᱚᱜ ᱠᱟᱱ᱾ ᱟᱫᱚ ᱚᱱᱟ ᱯᱟᱞᱟᱝ ᱫᱚ ᱵᱚᱞᱮ, ᱦᱟᱯᱮ ᱢᱮᱨᱚᱢ, ᱜᱤᱛᱤᱡ ᱟᱢ ᱥᱮ᱾ ᱚᱱᱟ ᱯᱟᱞᱟᱝ ᱫᱚ ᱟᱪᱪᱷᱟ ᱠᱩᱨᱥᱤ ᱫᱚ ᱦᱩᱭᱩᱜᱼᱟ᱾ ᱛᱟᱦᱞᱮ ᱡᱩᱛ ᱞᱟᱹᱜᱤᱫ, ᱱᱚᱣᱟ ᱡᱩᱛ ᱞᱮᱠᱷᱟᱱ ᱱᱟᱦᱟᱜ ᱱᱚᱣᱟᱧ ᱡᱩᱛᱟ ᱟᱨ ᱞᱤᱧ ᱜᱤᱛᱤᱡᱚᱜᱼᱟ᱾ ᱛᱤᱱᱟᱹᱜ ᱞᱩᱜᱩᱫ ᱧᱮᱞ ᱞᱤᱧ ᱟᱯᱮ ᱱᱟᱦᱟᱜ᱾ ᱟᱫᱚ ᱮᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱯᱮ ᱧᱮᱞ ᱞᱮᱠᱷᱟᱱ ᱜᱮᱯᱮ ᱧᱮᱞ ᱫᱟᱲᱮᱭᱟᱞᱤᱧᱟ ᱪᱮᱫ ᱞᱮᱠᱟ ᱞᱤᱧ ᱜᱤᱛᱤᱡᱼᱟ ᱟᱨ ᱛᱤᱱᱟᱹᱜ ᱞᱤᱧ ᱠᱩᱥᱤᱜᱼᱟ, ᱚᱱᱟ ᱯᱮ ᱧᱮᱞᱟ᱾ ᱡᱩᱛ ᱞᱮᱜᱮ᱾ ᱱᱮᱛᱟᱨ ᱫᱚ ᱯᱟᱨᱠᱚᱢ ᱵᱟᱢ ᱡᱚᱴᱮᱫ ᱵᱟᱲᱟᱭ ᱠᱷᱟᱡ ᱛᱤ ᱛᱤᱧ ᱦᱚᱸ ᱵᱟᱢ ᱵᱟᱲᱟᱭᱟ᱾ ᱯᱟᱨᱠᱚᱢ ᱛᱤᱧ ᱢᱟᱧ ᱦᱤᱲᱤᱧ ᱟᱠᱟᱫ, ᱚᱠᱚᱧ ᱡᱩᱛ ᱫᱟᱲᱮᱭᱟᱜ ᱠᱟᱱᱟ? ᱮᱱᱦᱚᱸᱧ ᱡᱩᱛᱟ᱾ ᱱᱚᱣᱟ ᱠᱟᱱᱟ ᱟᱥᱚᱞᱟᱜ ᱯᱟᱨᱠᱚᱢ᱾ ᱡᱩᱛ ᱠᱟᱜ ᱞᱟᱹᱜᱤᱫ ᱫᱷᱤᱱᱟᱹᱝ ᱞᱤᱧ ᱜᱤᱛᱤᱡᱼᱟ, ᱩᱱᱟᱹᱜ ᱟᱨᱟᱢ᱾ ᱱᱚᱣᱟ ᱫᱚ ᱟᱹᱰᱤ ᱢᱚᱡᱽ ᱯᱟᱨᱠᱚᱢ ᱠᱟᱱᱟ, ᱯᱟᱞᱟᱝ ᱠᱷᱚᱡ ᱫᱚ ᱢᱚᱡᱽ ᱜᱮᱭᱟ ᱯᱟᱞᱟᱝ᱾ ᱱᱚᱣᱟ ᱯᱟᱨᱠᱚᱢ ᱫᱚ ᱵᱟᱯᱞᱟ ᱨᱮᱠᱚ ᱮᱢᱟᱣᱟᱫ ᱞᱤᱧ ᱛᱟᱦᱮᱱᱟ, ᱟᱫᱚ ᱢᱟᱨᱮ ᱤᱫᱤᱭᱮᱱᱟ, ᱟᱫᱚ ᱪᱤᱠᱟᱹᱭᱟᱢ, ᱵᱟᱯᱞᱟ ᱨᱮᱭᱟᱜ ᱫᱚ ᱫᱩᱞᱟᱹᱲ ᱦᱩᱭᱩᱜ ᱜᱮᱭᱟ᱾ ᱢᱟ ᱫᱩᱲᱩᱵ ᱢᱮ᱾ ᱱᱚᱣᱟ ᱫᱚ ᱢᱟ ᱜᱤᱛᱤᱡ ᱢᱮ᱾ ᱜᱤᱛᱤᱡ ᱫᱚᱧ ᱜᱤᱛᱤᱡ ᱜᱮᱭᱟ ᱮᱱᱛᱮ, ᱟᱫᱚ ᱵᱟᱯᱮ ᱧᱮᱞ ᱠᱟᱜ ᱛᱟᱹᱞᱤᱧᱟ, ᱱᱚᱣᱟ ᱫᱚ ᱵᱟᱯᱞᱟ ᱨᱮ ᱚᱱᱟ ᱜᱤᱯᱷᱴ ᱠᱚ ᱮᱢ ᱠᱟᱜ ᱞᱤᱧᱟ, ᱠᱩᱞ ᱠᱟᱜ ᱞᱤᱧᱟ ᱠᱚ, ᱩᱱᱤ ᱠᱚ ᱠᱩᱞ ᱠᱟᱫᱮᱭᱟ, ᱩᱱᱤ ᱜᱚᱜᱚ ᱦᱚᱲ ᱥᱮ ᱵᱟᱹᱦᱩ ᱠᱩᱲᱤ ᱥᱮ ᱪᱮᱫ ᱵᱚᱱ ᱢᱮᱱᱟ, ᱥᱮ ᱟᱭᱳ ᱦᱚᱲ, ᱤᱧ ᱵᱟᱹᱦᱩ ᱵᱚᱞᱮ ᱵᱟᱯᱞᱟ ᱨᱮᱠᱚ ᱮᱢᱟᱣᱟᱫᱮ ᱛᱟᱦᱮᱱᱟ᱾ ᱟᱫᱚ ᱟᱡ ᱢᱚᱛᱚ ᱫᱚ ᱪᱮᱫ ᱞᱮᱠᱟᱭ ᱜᱤᱛᱤᱡᱼᱟ? ᱟᱫᱚ ᱵᱟᱱᱟ ᱦᱚᱲ ᱞᱤᱧ ᱜᱤᱛᱤᱡ ᱠᱟᱱᱟ ᱵᱚᱞᱮ, ᱱᱚᱣᱟ ᱨᱮᱜᱮ ᱞᱤᱧ ᱜᱤᱛᱤᱡᱚᱜ ᱠᱟᱱᱟ᱾ ᱵᱟᱯᱞᱟ ᱨᱮᱭᱟᱜ ᱠᱟᱱᱟ᱾ ᱥᱮᱫᱟᱭ ᱦᱚᱲ ᱫᱚ ᱱᱚᱜᱼᱚ ᱱᱚᱝᱠᱟ, ᱟᱹᱞᱤᱧ ᱫᱚ ᱥᱮᱫᱟᱭ ᱧᱚᱜ ᱨᱮᱱ ᱠᱟᱱᱟᱞᱤᱧ, ᱚᱱᱟᱛᱮ ᱱᱚᱜᱼᱚ ᱱᱚᱝᱠᱟᱱᱟᱜ ᱠᱚ ᱮᱢᱚᱜ ᱠᱟᱱ ᱛᱟᱦᱮᱱᱟ, ᱠᱚ ᱜᱩᱞᱮᱫ ᱠᱟᱱ ᱛᱟᱦᱮᱱᱟ᱾ ᱟᱫᱚ ᱱᱮᱛᱟᱨ ᱢᱟ ᱪᱮᱫ ᱞᱮᱠᱟᱱᱟᱜ ᱪᱚ ᱚᱱᱟ ᱤᱭᱟᱹ ᱞᱩᱜᱩᱜ ᱞᱩᱜᱩᱜ ᱯᱟᱞᱟᱱ᱾ ᱟᱫᱚ ᱪᱮᱫ ᱮᱢ ᱞᱟᱹᱭ ᱵᱟᱲᱟᱭ ᱛᱤᱧᱟ? ᱪᱮᱫ ᱵᱟᱢ ᱠᱩᱥᱤᱭᱟᱛᱤᱧ ᱠᱟᱱᱟ? ᱠᱩᱥᱤ ᱵᱟᱠᱷᱟᱡ ᱫᱚ ᱱᱚᱜᱼᱚᱭ ᱜᱤᱛᱤᱡ ᱟᱠᱟᱱ ᱫᱩᱲᱩᱵ ᱟᱠᱟᱱ ᱠᱩᱥᱤᱭᱟᱛᱟᱢ ᱠᱷᱟᱱ ᱜᱮ᱾ ᱪᱮᱫ ᱞᱟᱡᱟ ᱯᱟᱲᱟᱢ ᱞᱟᱹᱭ ᱵᱟᱲᱟᱭ ᱛᱤᱧ ᱠᱟᱱ ᱫᱚ? ᱚᱠᱚᱭ ᱦᱚᱸ ᱵᱟᱠᱚ ᱟᱸᱡᱚᱢ ᱫᱟ, ᱚᱠᱚᱭ ᱦᱚᱸ ᱵᱟᱠᱚ ᱟᱸᱡᱚᱢ ᱫᱟ᱾ ᱵᱟᱠᱚ ᱟᱸᱡᱚᱢ ᱫᱟ ᱵᱚᱞᱮ᱾ ᱵᱟᱠᱚ ᱟᱸᱡᱚᱢ᱾ ᱵᱚᱞᱮ ᱪᱮᱫ ᱱᱮᱛᱟᱨ ᱯᱟᱞᱟᱱᱮᱢ ᱠᱷᱚᱡᱚᱜ ᱠᱟᱱᱟ ᱥᱮ ᱪᱮᱫ? ᱱᱮᱛᱟᱨ ᱫᱚ ᱯᱟᱞᱟᱱ ᱠᱚ ᱮᱢᱚᱜ ᱠᱟᱱᱟ ᱵᱟᱯᱞᱟ ᱨᱮ᱾ ᱦᱮᱸ᱾ ᱟᱨ ᱪᱮᱫ ᱠᱚᱪᱚ ᱟᱹᱰᱤ ᱫᱟᱢ ᱫᱟᱢ ᱨᱮᱭᱟᱜ ᱥᱟᱢᱟᱱ᱾ ᱟᱫᱚ ᱚᱱᱟ ᱠᱷᱚᱡ ᱵᱷᱟᱹᱜᱤ ᱫᱚ ᱱᱚᱣᱟ᱾ ᱟᱫᱚ ᱱᱚᱣᱟᱴᱟᱜ ᱯᱟᱞᱟᱱ ᱜᱤᱧ ᱠᱩᱥᱤᱭᱟᱜ ᱠᱟᱱᱟ, ᱚᱱᱟ ᱫᱚ ᱵᱩᱨᱥᱤ ᱦᱚᱸ ᱦᱩᱭᱩᱜᱼᱟ, ᱵᱩᱡᱷᱟᱹᱣ? ᱦᱮᱸ᱾ ᱟᱨ ᱚᱱᱟ ᱯᱟᱞᱟᱱ ᱫᱚ ᱱᱚᱣᱟ ᱠᱟᱱ ᱜᱮᱭᱟ ᱯᱟᱞᱟᱱ ᱫᱚ᱾ ᱵᱟᱠᱷᱟᱡ ᱫᱚ ᱚᱱᱟ ᱨᱮᱫᱚ ᱚᱱᱟ ᱯᱟᱞᱟᱱ ᱱᱮᱛᱟᱨ ᱠᱚ ᱠᱤᱨᱤᱧ ᱮᱫᱟ, ᱚᱱᱟ ᱨᱮᱫᱚ ᱵᱩᱨᱥᱤ ᱦᱩᱭᱩᱜᱼᱟ? ᱵᱟᱝ᱾ ᱱᱚᱣᱟ ᱨᱮᱫᱚ ᱜᱤᱫᱽᱨᱟᱹ ᱦᱚᱸᱢ ᱰᱟᱹᱵᱽᱨᱟᱹ ᱫᱟᱲᱮᱭᱟᱭᱟ, ᱵᱩᱨᱥᱤ ᱦᱚᱸᱢ ᱵᱩᱨᱥᱤᱭᱟ᱾ ᱟᱫᱚ ᱥᱮᱫᱟᱭᱟᱜ ᱯᱟᱞᱟᱱ ᱠᱟᱱᱟ ᱱᱚᱣᱟ ᱫᱚ, ᱥᱮᱫᱟᱭᱟᱜ ᱯᱟᱞᱟᱱ ᱵᱟᱯᱞᱟ ᱨᱮᱠᱚ ᱮᱢ ᱠᱟᱫ ᱞᱤᱧᱟ᱾ ᱟᱫᱚ ᱢᱟ ᱜᱤᱛᱤᱡ ᱡᱤᱨᱟᱹᱣ ᱞᱟᱹᱜᱤᱫ ᱟᱨᱦᱚᱸ ᱪᱟᱞᱟᱜ ᱦᱩᱭᱩᱜᱼᱟ ᱛᱚ᱾ ᱜᱤᱛᱤᱡ ᱢᱮ ᱟᱢ, ᱚᱱᱟ ᱱᱟᱠᱷᱟ ᱟᱢ ᱥᱮ ᱱᱚᱣᱟ ᱱᱟᱠᱷᱟ? ᱚᱱᱟ ᱱᱟᱠᱷᱟ᱾ ᱢᱟ, ᱟᱹᱰᱤ ᱩᱨᱜᱩᱢ ᱟᱹᱭᱠᱟᱹᱜ ᱠᱟᱱᱟ ᱱᱚᱣᱟ᱾ ᱟᱞᱚᱢ ᱮᱜᱮᱨᱤᱧᱟ᱾ ᱵᱟ᱾ ᱤᱧ ᱵᱟᱵᱟ, ᱤᱧ ᱜᱚᱜᱚ ᱫᱚ ᱱᱚᱝᱠᱟᱱᱟᱜ ᱯᱟᱞᱟᱱ ᱜᱮᱠᱤᱱ ᱮᱢ ᱠᱟᱣᱫᱤᱧᱟ᱾ ᱦᱳᱭ, ᱦᱳᱭ᱾ ᱦᱮᱸ, ᱦᱮᱸ᱾ ᱦᱮᱸ, ᱢᱟ ᱟᱫᱚ ᱜᱤᱛᱤᱡ ᱢᱮ᱾ ᱟᱹᱰᱤ ᱢᱚᱡᱽ᱾ ᱢᱟᱥᱮ ᱛᱤᱱᱟᱹᱜ ᱩᱨᱜᱩᱢ ᱟᱹᱭᱠᱟᱹᱜ ᱠᱟᱱᱟ᱾ ᱢᱟ ᱧᱮᱞ ᱢᱮ᱾ ᱢᱟ ᱧᱮᱞ ᱢᱮ, ᱤᱧ ᱠᱷᱚᱱ ᱩᱥᱩᱞ ᱜᱮ ᱜᱤᱛᱤᱡ᱾ ᱛᱤᱱᱟᱹᱜ ᱢᱚᱡᱽ ᱢᱟᱥᱮ᱾ ᱱᱚᱣᱟ ᱵᱤᱱᱟᱹ ᱩᱭᱩ ᱛᱮᱦᱚᱸ ᱱᱚᱣᱟ ᱯᱟᱨᱠᱚᱢ ᱨᱮᱫᱚ ᱩᱨᱜᱩᱢ ᱟᱹᱭᱠᱟᱹᱜᱼᱟ᱾ ᱟᱨ ᱱᱚᱣᱟ ᱫᱚ ᱥᱮᱫᱟᱭᱟᱜ ᱯᱟᱞᱟᱱ᱾ ᱢᱚᱡᱽ ᱜᱮ᱾ ᱫᱮᱞᱟ ᱟᱫᱚ ᱵᱮᱨᱮᱫᱚᱜ ᱟᱞᱟᱝ, ᱛᱤᱱᱟᱹᱜ ᱞᱟᱝ ᱜᱤᱛᱤᱡ ᱠᱚᱜᱼᱟ? ᱵᱩᱫᱷᱤ ᱦᱚᱸᱛᱚ ᱦᱩᱭᱩᱜᱼᱟ᱾ ᱟᱢ ᱞᱟᱦᱟ ᱵᱮᱨᱮᱫᱚᱜ ᱢᱮ ᱥᱮ ᱤᱧ ᱞᱟᱦᱟ? ᱫᱮᱞᱟ᱾ ᱚᱠᱚᱭᱴᱟᱜ ᱞᱟᱦᱟ ᱞᱟᱝ ᱵᱮᱨᱮᱫ? ᱢᱟ, ᱢᱟ᱾ ᱦᱟᱯᱮ ᱮᱱᱛᱮ᱾ ᱟᱢ ᱵᱮᱨᱮᱫᱚᱜ ᱢᱮ᱾ ᱥᱮᱫᱟᱭ ᱯᱟᱞᱟᱱ ᱫᱚ ᱱᱚᱜᱼᱚ ᱱᱚᱝᱠᱟ᱾ ᱯᱟᱨᱠᱚᱢ ᱜᱮ ᱚᱨ ᱫᱚᱦᱚᱭᱮ ᱢᱮᱭᱟ ᱥᱮ ᱪᱮᱫ? ᱦᱮᱸ? ᱱᱚᱜᱼᱚ ᱱᱩᱱᱟᱹᱜ ᱟᱨᱟᱢ ᱯᱟᱨᱠᱚᱢ ᱠᱚ ᱮᱢ ᱠᱟᱜ ᱢᱮᱭᱟ, ᱚᱠᱚᱨ ᱞᱟᱝ ᱵᱮᱨᱮᱫ ᱫᱟᱲᱮᱭᱟᱜ ᱠᱟᱱᱟ? ᱫᱮᱞᱟ, ᱫᱮᱞᱟ, ᱫᱮᱞᱟ᱾ ᱱᱩᱱᱟᱹᱜ ᱟᱨᱟᱢ ᱯᱟᱨᱠᱚᱢ ᱫᱚ, ᱱᱩᱱᱟᱹᱜ ᱢᱚᱡᱽ ᱮᱢ ᱠᱟᱜ ᱢᱟ, ᱵᱮᱨᱮᱫ ᱢᱮ᱾ ᱵᱮᱨᱮᱫ ᱢᱮ᱾ ᱵᱮᱨᱮᱫ ᱢᱮ᱾ ᱱᱚᱣᱟ ᱤᱭᱟᱹ ᱯᱟᱞᱟᱱ ᱫᱚ᱾ ᱱᱚᱣᱟ ᱯᱟᱞᱟᱱ ᱫᱚ᱾ ᱦᱟᱭ ᱨᱮ᱾ ᱢᱟᱥᱮ, ᱢᱟᱥᱮ᱾ ᱱᱩᱱᱟᱹᱜ ᱟᱨᱟᱢ᱾ ᱜᱤᱛᱤᱡ ᱛᱮᱜᱮ ᱵᱟᱭ ᱵᱷᱟᱜᱟᱜ ᱠᱟᱱᱟ, ᱚᱠᱟᱨᱮ ᱵᱮᱨᱮᱫ ᱫᱟᱲᱮᱭᱟᱜ ᱠᱟᱱᱟ? ᱟᱹᱰᱤ ᱢᱚᱡᱽ ᱟᱹᱭᱠᱟᱹᱜ ᱠᱟᱱᱟ᱾ ᱪᱮᱫ ᱵᱚᱞᱮ? ᱟᱫᱚ ᱱᱤᱛ ᱨᱮ ᱟᱹᱰᱤ ᱥᱤᱵᱤᱞ ᱠᱟᱛᱷᱟᱧ ᱞᱟᱹᱭ ᱟᱸᱡᱚᱢ ᱟᱵᱚᱱ ᱠᱟᱱᱟ, ᱮᱠᱫᱚᱢ ᱥᱤᱵᱤᱞ ᱠᱷᱟᱡ ᱥᱤᱵᱤᱞ ᱠᱟᱛᱷᱟᱧ ᱞᱟᱹᱭ ᱟᱸᱡᱚᱢ ᱟᱵᱚᱱ ᱠᱟᱱᱟ᱾ ᱯᱟᱨᱠᱚᱢ ᱛᱤᱱᱟᱹᱜ ᱠᱟᱢ ᱨᱮ ᱮᱢᱮᱫ ᱠᱟᱱᱟ᱾ ᱜᱤᱫᱽᱨᱟᱹ ᱠᱚ ᱦᱩᱭ ᱞᱮᱱᱠᱷᱟᱡ ᱚᱱᱟ ᱚᱠᱛᱮ ᱨᱮᱦᱚᱸ ᱵᱩᱨᱥᱤ ᱦᱩᱭᱩᱜᱼᱟ᱾ ᱛᱤᱱᱟᱹᱜ ᱢᱚᱡᱽ ᱠᱟᱢ᱾ ᱨᱩᱣᱟᱹᱜ ᱦᱟᱹᱥᱩᱜ ᱟᱢ, ᱵᱩᱨᱥᱤ ᱦᱩᱭᱩᱜᱼᱟ, ᱦᱚᱲᱮ ᱵᱟᱧᱪᱟᱣ ᱢᱮᱭᱟ᱾ ᱛᱤᱱᱟᱹᱜ ᱢᱚᱡᱽ ᱯᱟᱨᱠᱚᱢ ᱠᱟᱱᱟ᱾ ᱡᱟᱦᱟᱸ ᱞᱮᱠᱟᱢ ᱜᱚᱡ ᱞᱮᱱᱠᱷᱟᱡ ᱚᱱᱟ ᱯᱟᱨᱠᱚᱢ ᱛᱮ ᱜᱚᱜ ᱤᱫᱤ ᱢᱮᱭᱟᱭ᱾ ᱛᱤᱱᱟᱹᱜ ᱢᱚᱡᱽ᱾ ᱟᱫᱚ ᱯᱟᱨᱠᱚᱢ ᱧᱩᱛᱩᱢ ᱛᱮ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨᱦᱚᱸ ᱯᱟᱨᱠᱚᱢ ᱵᱟᱹᱲᱤᱡ ᱞᱮᱱᱠᱷᱟᱡ ᱚᱱᱟ ᱫᱚ ᱮᱴᱟᱜ ᱵᱟᱵᱮᱨ ᱟᱹᱜᱩ ᱠᱟᱛᱮ ᱮᱢ ᱡᱩᱛ ᱫᱟᱲᱮᱭᱟᱜᱼᱟ᱾ ᱛᱤᱱᱟᱹᱜ ᱢᱚᱡᱽ᱾ ᱚᱱᱟ ᱠᱷᱟᱹᱛᱤᱨ ᱛᱮ ᱞᱟᱭᱤᱠ ᱛᱟᱵᱚᱱ ᱯᱮ᱾ ᱟᱨᱦᱚᱸ ᱠᱩᱴᱷᱟᱹ ᱥᱮ ᱯᱟᱨᱭᱟᱲᱤ ᱨᱟᱹᱯᱩᱫ ᱞᱮᱱᱠᱷᱟᱡ ᱮᱴᱟᱜ ᱢᱟᱜ ᱟᱹᱜᱩ ᱠᱟᱛᱮ ᱚᱸᱰᱮᱢ ᱤᱭᱟᱹ ᱞᱟᱜᱟᱣ᱾ ᱟᱫᱚ ᱱᱚᱣᱟ ᱯᱟᱨᱠᱚᱢ ᱩᱱᱟᱹᱜ ᱫᱟᱢᱟᱱᱟᱜ ᱠᱟᱱᱟ, ᱚᱱᱟ ᱯᱟᱞᱟᱱ ᱛᱮᱫᱚ ᱜᱚᱡ ᱦᱚᱲ ᱫᱚ ᱚᱦᱚᱢ ᱜᱚᱜ ᱤᱫᱤ ᱠᱮᱭᱟ, ᱯᱟᱞᱟᱱ ᱨᱮᱫᱚ ᱚᱦᱚᱢ ᱵᱩᱨᱥᱤ ᱠᱮᱭᱟ᱾ ᱮᱱᱛᱮ ᱯᱟᱨᱠᱚᱢ ᱫᱚ ᱟᱹᱰᱤ ᱛᱮ ᱟᱹᱰᱤ ᱟᱥᱚᱞᱟᱜ ᱠᱟᱱᱟ᱾ ᱚᱱᱟ ᱤᱭᱟᱹᱛᱮ ᱯᱟᱨᱠᱚᱢ ᱠᱷᱟᱹᱛᱤᱨ ᱛᱮ ᱫᱟᱭᱟ ᱠᱟᱛᱮ ᱱᱮᱦᱚᱨ ᱟᱯᱮ ᱴᱷᱮᱱ, ᱡᱩᱫᱤ ᱯᱟᱨᱠᱚᱢ ᱯᱮ ᱠᱩᱥᱤᱭᱟᱜ ᱠᱟᱱ ᱠᱷᱟᱡ, ᱰᱷᱮᱨ ᱠᱟᱭᱛᱮ ᱜᱚᱜᱚ ᱦᱚᱲ ᱩᱱᱠᱩ ᱠᱚ ᱠᱩᱥᱤᱭᱟᱜᱼᱟ ᱯᱟᱨᱠᱚᱢ ᱫᱚ᱾ ᱜᱚᱜᱚ ᱦᱚᱲ ᱰᱷᱮᱨ ᱠᱟᱭᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱢᱟ ᱛᱚᱵᱮ ᱡᱚᱛᱚ ᱠᱚ ᱟᱹᱰᱤ ᱫᱩᱞᱟᱹᱲ ᱡᱚᱦᱟᱨ᱾ ᱟᱫᱚ ᱵᱚᱞᱮ ᱯᱟᱞᱟᱱ ᱦᱚᱸ ᱡᱟᱦᱟᱱ ᱵᱟᱹᱲᱤᱡᱟᱜ ᱫᱚ ᱵᱟᱝ ᱠᱟᱱᱟ, ᱟᱨ ᱠᱷᱟᱡ ᱯᱮ ᱢᱮᱱᱟ ᱯᱟᱞᱟᱱ ᱫᱚ ᱵᱟᱹᱲᱤᱡ ᱜᱮ ᱢᱮᱛᱟᱣᱟᱜ ᱠᱟᱱᱟ᱾ ᱵᱟᱝ ᱵᱟᱹᱲᱤᱡᱼᱟ, ᱢᱮᱱᱠᱷᱟᱱ ᱟᱵᱚ ᱦᱚᱲ ᱦᱚᱯᱚᱱ ᱠᱚ ᱞᱟᱹᱜᱤᱫ ᱯᱟᱨᱠᱚᱢ ᱫᱚ ᱟᱹᱰᱤ ᱥᱚᱨᱚᱥ ᱤᱧ ᱫᱩᱧ ᱢᱮᱛᱟᱜᱼᱟ᱾ ᱟᱫᱚ ᱯᱟᱞᱟᱱ ᱫᱚ ᱟᱹᱰᱤ ᱫᱟᱢ ᱜᱮᱭᱟ᱾ ᱵᱟᱯᱞᱟ ᱵᱤᱦᱟᱹ ᱦᱩᱭᱩᱜ ᱠᱷᱟᱡ ᱢᱟ ᱠᱩᱲᱤ ᱜᱤᱫᱽᱨᱟᱹ ᱯᱟᱞᱟᱱ ᱵᱟᱢ ᱮᱢᱟᱭ ᱠᱷᱟᱡ ᱡᱚᱦᱟ ᱯᱷᱩᱞᱟᱹᱜ ᱛᱟᱠᱚᱣᱟ, ᱯᱷᱩᱞᱟᱹᱜ ᱢᱚᱛᱞᱚᱵ ᱩᱥᱟᱹᱫᱚᱜᱼᱟ ᱠᱚ ᱮᱱᱛᱮ᱾ ᱡᱚᱛᱚ ᱦᱚᱲ ᱠᱷᱟᱹᱞᱤ ᱵᱟᱯᱞᱟ ᱦᱩᱭᱩᱜ ᱠᱷᱟᱱ ᱯᱟᱞᱟᱱ, ᱚᱱᱟ ᱫᱚ ᱟᱥᱚᱠᱟᱭᱛᱮ᱾ ᱚᱱᱠᱟ ᱯᱟᱞᱟᱱ ᱦᱚᱸ ᱵᱟᱹᱲᱤᱡᱟᱜ ᱫᱚ ᱵᱟᱝ ᱠᱟᱱᱟ, ᱟᱫᱚ ᱯᱟᱨᱠᱚᱢ ᱦᱚᱸ ᱟᱹᱰᱤ ᱢᱟᱨᱟᱝ ᱫᱟᱢ ᱨᱮᱱᱟᱜ ᱠᱟᱱᱟ᱾ ᱟᱫᱚ ᱥᱮᱫᱟᱭ ᱫᱚ ᱟᱹᱰᱤ ᱚᱱᱟ ᱫᱚ ᱥᱚᱨᱚᱥ ᱛᱟᱦᱮᱸ ᱠᱟᱱᱟ, ᱱᱮᱛᱟᱨ ᱦᱚᱸ ᱥᱚᱨᱚᱥ ᱜᱮ ᱢᱮᱱᱟᱜᱼᱟ᱾ ᱢᱟ ᱛᱚᱵᱮ ᱟᱹᱰᱤ ᱫᱩᱞᱟᱹᱲ ᱡᱚᱦᱟᱨ᱾